ᱦᱮᱞᱳ ᱯᱷᱨᱮᱱᱰᱥ, ᱤᱧ ᱜᱮ ᱤᱭᱩᱴᱩᱵᱽ ᱥᱟᱨᱤᱠᱟ, ᱟᱨ ᱛᱮᱦᱮᱧ ᱫᱚ ᱜᱳᱵᱤᱱᱫᱚ ᱵᱷᱳᱜᱽ ᱪᱟᱣᱞᱮ ᱨᱮᱱᱟᱜ ᱯᱟᱭᱮᱥ ᱩᱫᱩᱜ ᱠᱟᱛᱮᱧ ᱫᱮᱠᱷᱟᱣ ᱟᱵᱚᱱᱟ᱾ ᱟᱨ ᱱᱚᱜᱼᱚᱭ ᱛᱟᱨᱟᱝ ᱨᱮᱰᱤ ᱠᱟᱱᱟ ᱠᱚᱲᱦᱟ, ᱟᱨ ᱱᱚᱜᱼᱚᱭ ᱛᱟᱨᱟᱝ ᱦᱟᱯᱷ ᱞᱤᱴᱟᱨ ᱨᱮᱱᱟᱜ ᱛᱚᱣᱟ ᱠᱟᱱᱟ, ᱱᱚᱣᱟ ᱫᱚ ᱟᱢᱩᱞ ᱢᱤᱞᱠ ᱛᱟᱡᱟ᱾ ᱟᱨ ᱤᱱᱟᱹ ᱛᱟᱭᱚᱢ ᱤᱧ ᱯᱮ ᱴᱟᱹᱴᱤᱭᱟᱹ ᱫᱟᱜ ᱤᱧ ᱮᱢ ᱟᱠᱟᱫᱼᱟ, ᱡᱟᱛᱮ ᱵᱷᱤᱰᱤᱭᱳ ᱵᱟᱝ ᱥᱮᱬᱟᱜ ᱠᱷᱟᱹᱛᱤᱨ ᱛᱮ ᱚᱱᱟ ᱫᱚ ᱥᱠᱤᱯ ᱦᱩᱭ ᱠᱟᱱᱟ᱾ ᱟᱨ ᱥᱟᱶᱛᱮ ᱵᱟᱨᱭᱟ ᱯᱮᱠᱮᱴ ᱤᱧ ᱮᱢᱟᱜ ᱠᱟᱱᱟ ᱟᱢᱩᱞ ᱥᱯᱨᱮ ᱨᱮᱱᱟᱜ, ᱡᱟᱛᱮ ᱛᱚᱣᱟ ᱜᱟᱫᱚᱲᱚᱜ ᱢᱟ, ᱟᱨᱠᱤ ᱫᱟᱹᱨᱭᱟᱹᱜ ᱢᱟ᱾ ᱚᱱᱟ ᱠᱷᱟᱹᱛᱤᱨ ᱛᱮ ᱱᱚᱣᱟ ᱟᱢᱩᱞ ᱥᱯᱨᱮ ᱵᱟᱨᱭᱟ ᱯᱮᱠᱮᱴ ᱤᱧ ᱮᱢᱟᱜ ᱠᱟᱱᱟ, 10 ᱴᱟᱠᱟ ᱫᱟᱢᱟᱜ᱾ ᱟᱨ ᱱᱚᱣᱟ ᱫᱚ ᱯᱩᱭᱞᱩ ᱨᱮᱜᱮ ᱮᱢᱟᱜ ᱦᱩᱭᱩᱜᱼᱟ, ᱵᱟᱠᱷᱟᱱ ᱫᱚ ᱯᱚᱨᱮᱛᱮ ᱮᱢᱟᱜ ᱠᱷᱟᱱ ᱫᱚ ᱩᱱ ᱥᱚᱢᱚᱭ ᱫᱚ ᱰᱷᱩᱢᱟᱹᱜ ᱰᱷᱩᱢᱟᱹᱜᱚᱜ ᱜᱮᱭᱟ᱾ ᱱᱚᱣᱟ ᱫᱚ ᱟᱹᱣᱨᱤ ᱦᱮᱰᱮᱡ ᱢᱟᱲᱟᱝ ᱨᱮᱜᱮ ᱱᱚᱣᱟ ᱫᱚ ᱮᱢᱟᱜ ᱦᱩᱭᱩᱜᱼᱟ, ᱡᱟᱛᱮ ᱛᱚᱣᱟ ᱥᱟᱶ ᱛᱮᱜᱮ ᱚᱱᱟ ᱦᱚᱸ ᱢᱮᱥᱟ ᱛᱟᱨᱟᱜ ᱢᱟ᱾ ᱟᱨ ᱱᱚᱜᱼᱚᱭ ᱛᱟᱨᱟᱝ ᱜᱳᱵᱤᱱᱫᱚ ᱵᱷᱳᱜᱽ ᱪᱟᱣᱞᱮ 200 ᱜᱨᱟᱢ ᱨᱮᱱᱟᱜ, 200 ᱜᱨᱟᱢ ᱢᱮᱱᱟᱜᱼᱟ ᱱᱚᱣᱟ ᱫᱚ᱾ ᱤᱱᱟᱹ ᱛᱟᱭᱚᱢ ᱱᱚᱜᱼᱚᱭ ᱛᱮᱡᱽᱯᱟᱛᱟ ᱥᱚᱸᱫᱷᱟᱲ ᱧᱟᱢ ᱞᱟᱹᱜᱤᱫ ᱛᱮ, ᱡᱚᱢ ᱨᱮᱦᱚᱸ ᱟᱹᱰᱤ ᱴᱮᱥᱴᱤ ᱵᱩᱡᱷᱟᱹᱜ ᱞᱟᱹᱜᱤᱫ ᱛᱮ᱾ ᱟᱨ ᱥᱟᱶᱛᱮ ᱪᱤᱱᱤ ᱦᱮᱲᱮᱢ ᱞᱟᱹᱜᱤᱫ ᱛᱮ᱾ ᱟᱨ ᱦᱮᱲᱮᱢ ᱫᱚ ᱡᱟᱦᱟᱸᱭ ᱚᱠᱟ ᱞᱮᱠᱟ ᱵᱚᱱ ᱡᱚᱢᱟ, ᱚᱱᱠᱟ ᱜᱮᱵᱚᱱ ᱮᱢᱟ ᱦᱮᱲᱮᱢ ᱫᱚ᱾ ᱥᱟᱶᱛᱮ ᱠᱟᱡᱩ ᱵᱟᱫᱟᱢ, ᱥᱟᱶᱛᱮ ᱠᱤᱥᱢᱤᱥ, ᱡᱷᱚᱛᱚ ᱜᱮᱵᱚᱱ ᱵᱟᱲᱟᱭᱟ ᱠᱤᱥᱢᱤᱥ ᱟᱨ ᱠᱟᱡᱩ ᱵᱟᱫᱟᱢ ᱫᱚ ᱞᱟᱜᱟᱜ ᱜᱮᱭᱟ ᱯᱟᱭᱮᱥ ᱨᱮ᱾ ᱟᱨ ᱱᱚᱜᱼᱚᱭ ᱛᱟᱨᱟᱝ ᱯᱮᱭᱟ ᱮᱞᱟᱪ ᱠᱟᱹᱡ ᱤᱧ ᱛᱷᱮᱛᱚ ᱧᱚᱜ ᱟᱠᱟᱫᱼᱟ ᱜᱩᱲᱜᱩ ᱫᱷᱤᱨᱤ ᱨᱮ᱾ ᱟᱨ ᱠᱟᱹᱡ ᱜᱷᱟᱱᱴᱟᱣ ᱦᱩᱭᱩᱜᱼᱟ, ᱡᱟᱛᱮ ᱵᱟᱝ ᱡᱟᱞᱟᱫᱚᱜ ᱞᱟᱹᱜᱤᱫ ᱛᱮ᱾ ᱯᱳᱭᱞᱳ ᱨᱮᱜᱮᱧ ᱮᱢ ᱠᱮᱜᱼᱟ, ᱠᱟᱨᱚᱱ ᱪᱟᱣᱞᱮ ᱡᱟᱛᱮ ᱛᱚᱣᱟ ᱦᱚᱸ ᱦᱮᱰᱮᱡᱚᱜ ᱢᱟ ᱵᱷᱟᱹᱜᱤ ᱴᱷᱤᱠ ᱟᱨ ᱪᱟᱣᱞᱮ ᱦᱚᱸ ᱵᱷᱟᱹᱜᱤ ᱴᱷᱤᱠ ᱤᱥᱤᱱᱚᱜ ᱢᱟ᱾ ᱛᱟᱭ ᱢᱤᱫ ᱥᱟᱶ ᱛᱮᱜᱮ ᱡᱷᱚᱛᱚᱧ ᱮᱢᱟᱜᱼᱟ, ᱡᱟᱛᱮ ᱡᱷᱚᱛᱚ ᱜᱮ ᱢᱤᱫ ᱥᱟᱶᱛᱮ ᱤᱥᱤᱱ ᱛᱟᱨᱟᱜᱼᱟ᱾ ᱱᱚᱜᱼᱚᱭ ᱛᱟᱨᱟᱝ ᱟᱹᱣᱨᱤ ᱦᱩᱭᱩᱜᱼᱟ, ᱟᱨ ᱢᱤᱫ ᱜᱷᱟᱹᱲᱤᱡ ᱠᱷᱟᱱ ᱜᱮ ᱤᱧ ᱫᱚ ᱵᱷᱤᱰᱤᱭᱳᱧ ᱥᱠᱤᱯ ᱮᱜᱼᱟ, ᱡᱟᱛᱮ ᱵᱷᱤᱰᱤᱭᱳ ᱵᱟᱝ ᱥᱮᱬᱟᱜ ᱞᱟᱹᱜᱤᱫ ᱛᱮ᱾ ᱛᱟᱭ ᱵᱟᱹᱧ ᱵᱩᱡᱽ ᱦᱚᱪᱚ ᱫᱟᱲᱮᱭᱟᱯᱮ ᱠᱟᱱᱟ ᱡᱮ ᱛᱤᱱᱟᱹᱜ ᱴᱟ ᱥᱚᱢᱚᱭ ᱞᱟᱜᱟᱜ ᱠᱟᱱᱟ᱾ ᱱᱚᱜᱼᱚᱭ ᱛᱚᱨᱟ ᱠᱚᱲᱦᱟ ᱥᱟᱭᱤᱰ ᱨᱮᱜᱮ ᱵᱩᱡᱽ ᱫᱟᱲᱮᱭᱟᱜᱼᱟ ᱯᱮ ᱡᱮ ᱛᱤᱱᱟᱹᱜ ᱴᱟ ᱛᱚᱣᱟ ᱟᱸᱡᱮᱫᱚᱜ ᱠᱟᱱᱟ, ᱛᱤᱱᱟᱹᱜ ᱴᱟ ᱛᱟᱦᱮᱸ ᱠᱟᱱᱟ, ᱟᱹᱰᱤᱴᱟ ᱟᱸᱡᱮᱫ ᱦᱮᱡ ᱥᱮᱴᱮᱨ ᱦᱮᱡ ᱟᱠᱟᱱᱟ᱾ ᱛᱚ ᱱᱚᱜᱼᱚᱭ ᱛᱚᱨᱟᱝ ᱟᱨ ᱢᱤᱫ ᱜᱷᱟᱹᱲᱤᱡ ᱠᱷᱟᱱ ᱜᱮ, ᱟᱨ 10-15 ᱢᱤᱱᱤᱴ ᱠᱷᱟᱱ ᱜᱮ ᱯᱩᱨᱟᱹᱯᱩᱨᱤ ᱨᱮᱰᱤ ᱩᱛᱟᱹᱨᱚᱜᱼᱟ ᱛᱮᱦᱮᱧᱟᱜ ᱯᱟᱭᱮᱥ᱾ ᱱᱚᱜᱼᱚᱭ ᱛᱚᱨᱟᱝ ᱠᱟᱹᱡ ᱜᱷᱟᱱᱴᱟ ᱫᱚ ᱵᱟᱨ ᱵᱟᱨ ᱜᱮ ᱜᱷᱟᱱᱴᱟᱜ ᱦᱩᱭᱩᱜᱼᱟ, ᱵᱟᱠᱷᱟᱱ ᱫᱚ ᱟᱹᱰᱤ ᱡᱟᱞᱟᱫ ᱜᱚᱫᱚᱜᱼᱟ ᱛᱚᱣᱟ, ᱯᱟᱭᱮᱥ ᱨᱮᱱᱟᱜ ᱴᱮᱥᱴ ᱜᱮ ᱱᱚᱥᱴᱚ ᱩᱛᱟᱹᱨᱚᱜᱼᱟ᱾ ᱟᱨ ᱱᱚᱜᱼᱚᱭ ᱛᱚᱨᱟᱝ ᱤᱧ ᱫᱚ ᱠᱟᱹᱡ ᱯᱟᱭᱮᱥ ᱨᱮ ᱠᱟᱹᱡ ᱛᱚᱣᱟ ᱢᱮᱥᱟ ᱜᱤᱧ ᱟᱬᱜᱚᱭᱟ, ᱡᱟᱛᱮ ᱡᱚᱢ ᱨᱮᱦᱚᱸ ᱟᱹᱰᱤ ᱴᱮᱥᱴᱤ ᱵᱩᱡᱷᱟᱹᱜ ᱞᱟᱹᱜᱤᱫ ᱛᱮ᱾ ᱫᱚᱢᱮ ᱥᱩᱠᱷᱟᱹᱴ ᱞᱮᱱᱠᱷᱟᱱ ᱫᱚ ᱡᱚᱢ ᱨᱮ ᱩᱱᱟᱹᱜ ᱴᱮᱥᱴᱤ ᱵᱟᱝ ᱵᱩᱡᱷᱟᱹᱜᱼᱟ᱾ ᱟᱨ ᱱᱚᱜᱼᱚᱭ ᱛᱚᱨᱟᱝ ᱛᱮᱦᱮᱧᱟᱜ ᱯᱟᱭᱮᱥ ᱤᱧᱟᱹᱜ ᱯᱩᱨᱟᱹᱯᱩᱨᱤ ᱨᱮᱰᱤᱭᱮᱱᱟ᱾ ᱟᱨ ᱱᱚᱜᱼᱚᱭ ᱛᱚᱨᱟᱝ ᱪᱟᱣᱞᱮ ᱦᱚᱸᱵᱚᱱ ᱧᱮᱞ ᱫᱟᱲᱮᱭᱟᱜ ᱠᱟᱱᱟ, ᱯᱩᱨᱟᱹᱯᱩᱨᱤ ᱫᱟᱠᱟ ᱯᱩᱨᱟᱹ ᱤᱥᱤᱱ ᱩᱛᱟᱹᱨ ᱟᱠᱟᱱ ᱛᱤᱧᱟᱹ᱾ ᱟᱨ ᱱᱚᱜᱼᱚᱭ ᱛᱚᱨᱟᱝ ᱛᱮᱦᱮᱧᱟᱜ ᱟᱹᱰᱤ ᱥᱚᱦᱚᱡᱽ ᱨᱮᱥᱤᱯᱤ ᱯᱟᱭᱮᱥ ᱨᱮᱱᱟᱜ, ᱜᱳᱵᱤᱱᱫᱚ ᱵᱷᱳᱜᱽ ᱪᱟᱣᱞᱮ ᱨᱮᱱᱟᱜ᱾ ᱟᱨ ᱱᱚᱝᱠᱟ ᱜᱮ ᱩᱛᱩᱭ ᱛᱟᱵᱚᱱ ᱯᱮ, ᱩᱛᱩᱭ ᱛᱟᱵᱚᱱ ᱯᱮ᱾ ᱯᱨᱚᱛᱤᱫᱤᱱᱤᱧ ᱩᱛᱩᱭ ᱜᱮᱭᱟ, ᱛᱟᱭ ᱩᱛᱩ ᱜᱮ ᱢᱚᱪᱟ ᱠᱷᱚᱱ ᱩᱰᱩᱠᱚᱜ ᱠᱟᱱᱟ᱾ ᱛᱚ ᱱᱚᱝᱠᱟ ᱜᱮ ᱯᱟᱭᱮᱥ ᱛᱮᱭᱟᱨ ᱛᱟᱵᱚᱱ ᱯᱮ᱾ ᱟᱨ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ ᱚᱵᱚᱥᱥᱳᱭ ᱵᱚ ᱥᱟᱵᱥᱠᱨᱟᱭᱤᱵᱽ ᱢᱟ ᱟᱨ ᱚᱵᱚᱥᱥᱳᱭ ᱵᱚ ᱞᱟᱭᱤᱠ ᱢᱟ᱾ ᱢᱟ ᱛᱟᱦᱚᱞᱮ ᱡᱚᱦᱟᱨ᱾ ᱟᱨ ᱱᱚᱝᱠᱟ ᱜᱮ ᱩᱛᱩ ᱠᱟᱛᱮ, ᱱᱚᱝᱠᱟ ᱜᱮ ᱯᱟᱭᱮᱥ ᱛᱮᱭᱟᱨ ᱛᱟᱵᱚᱱ ᱯᱮ ᱚᱲᱟᱜ ᱨᱮ᱾ ᱟᱨ ᱱᱚᱝᱠᱟ ᱜᱮ ᱧᱮᱞ ᱛᱟᱵᱚᱱ ᱯᱮ ᱟᱨ ᱫᱚᱢᱮ ᱥᱟᱵᱥᱠᱨᱟᱭᱤᱵᱽ ᱛᱟᱵᱚᱱ ᱯᱮ, ᱫᱚᱢᱮ ᱠᱚᱢᱮᱱᱴ ᱛᱟᱵᱚᱱ ᱯᱮ᱾ ᱢᱟ ᱛᱟᱦᱚᱞᱮ ᱡᱚᱦᱟᱨ᱾